ᱜᱟᱛᱮ ᱠᱚ, ᱟᱨ ᱪᱮᱫ ᱤᱧ ᱞᱟᱹᱭ ᱟᱯᱮᱭᱟ, ᱟᱨ ᱢᱤᱫᱴᱮᱱ ᱱᱟᱣᱟ ᱵᱷᱤᱰᱤᱭᱳ ᱨᱤᱧ ᱦᱮᱡ ᱮᱱᱟ᱾ ᱛᱚ ᱛᱮᱦᱮᱧ ᱫᱚ ᱚᱠᱚᱭ ᱦᱚᱸ ᱵᱟᱝ ᱤᱧ ᱨᱳᱥᱴᱮᱭᱟ ᱟᱨ ᱚᱠᱚᱭᱟᱜ ᱵᱤᱨᱩᱫᱽ ᱨᱮᱦᱚᱸ ᱠᱟᱛᱷᱟ ᱵᱟᱝ ᱤᱧ ᱞᱟᱹᱭᱟ᱾ ᱡᱟᱥᱴ ᱟᱯᱮ ᱴᱷᱮᱱ ᱢᱤᱫᱴᱮᱱ ᱥᱟᱡᱮᱥᱴ ᱵᱟ ᱥᱚᱱᱫᱮᱥ ᱤᱧ ᱮᱢᱚᱜᱼᱟ ᱡᱮ ᱱᱤᱛᱚᱜ ᱟᱯᱮ ᱢᱟᱲᱟᱝ ᱥᱮᱫ ᱥᱮᱱ ᱨᱮᱱᱟᱜ ᱠᱩᱨᱩᱢᱩᱴᱩᱭ ᱫᱟᱯᱮ ᱥᱮ ᱠᱩᱨᱩᱢᱩᱴᱩ ᱞᱟᱹᱜᱤᱫ ᱪᱷᱩᱴᱟᱹᱣ ᱠᱟᱱᱟ ᱯᱮ᱾ ᱟᱯᱮ ᱧᱮᱞ ᱯᱮ, ᱡᱟᱦᱟᱸᱭ ᱜᱮ ᱢᱟᱲᱟᱝ ᱥᱮᱫ ᱥᱮᱱᱚᱜ ᱠᱟᱱᱟ ᱠᱚ, ᱱᱩᱠᱩ ᱢᱟᱲᱟᱝ ᱥᱮᱫ ᱵᱟᱠᱚ ᱥᱮᱱ ᱦᱚᱪᱚ ᱟᱠᱚᱣᱟ ᱠᱚ᱾ ᱛᱟᱭᱱᱚᱢ ᱛᱮ ᱢᱟᱱᱮ ᱠᱟᱴᱟ ᱨᱮ ᱥᱟᱵ ᱫᱚᱦᱚ ᱠᱟᱠᱚᱣᱟ ᱠᱚ, ᱢᱟᱱᱮ ᱪᱮᱛᱟᱱ ᱥᱮᱫ ᱵᱟᱠᱚ ᱫᱮᱡ ᱦᱚᱪᱚ ᱟᱠᱚᱣᱟ, ᱞᱟᱛᱟᱨ ᱥᱮᱫ ᱜᱮ ᱜᱚᱦᱚᱲ ᱟᱬᱜᱚ ᱠᱚᱣᱟ ᱠᱚ᱾ ᱚᱱᱮ ᱚᱱᱠᱟ ᱢᱤᱫᱴᱟᱝ ᱥᱤᱪᱩᱭᱮᱥᱚᱱ ᱦᱮᱱᱟᱜᱼᱟ, ᱢᱟᱲᱟᱝ ᱠᱷᱚᱱ ᱛᱟᱦᱮᱸ ᱠᱟᱱᱟ ᱟᱨ ᱱᱮᱛᱟᱨ ᱦᱚᱸ ᱢᱮᱱᱟᱜ ᱜᱮᱭᱟ᱾ ᱧᱮᱞ ᱢᱮ, ᱱᱤᱛᱚᱜ ᱟᱵᱚᱣᱟᱜ ᱥᱳᱥᱟᱭᱴᱤ ᱟᱹᱰᱤ ᱰᱮᱵᱷᱞᱚᱯ ᱟᱠᱟᱱᱟ, ᱩᱱᱟᱹᱜᱴᱟ ᱟᱨ ᱚᱥᱤᱠᱠᱷᱤᱛᱚ ᱠᱤᱝᱵᱟ ᱢᱩᱨᱠᱷᱚ ᱠᱤᱝᱵᱟ ᱚᱱᱠᱟ ᱱᱚᱞᱮᱡᱽ ᱵᱟᱹᱪᱩᱜ ᱛᱟᱠᱚᱣᱟ, ᱚᱱᱠᱟ ᱫᱚ ᱵᱟᱝ ᱢᱮᱱ ᱜᱟᱱᱚᱜᱼᱟ᱾ ᱛᱚᱵᱮ ᱱᱮᱛᱟᱨ ᱡᱩᱜᱽ ᱯᱟᱞᱴᱟᱜ ᱠᱟᱱᱟ, ᱢᱟᱹᱱᱢᱤ ᱦᱚᱸ ᱯᱟᱞᱴᱟᱜ ᱠᱟᱱᱟ ᱠᱚ᱾ ᱢᱤᱫ ᱥᱚᱢᱚᱭ ᱵᱷᱟᱨᱚᱛ ᱵᱟᱝ ᱥᱟᱫᱷᱤᱱ ᱛᱟᱦᱮᱸ ᱠᱟᱱᱟ, ᱵᱟᱴ ᱤᱝᱨᱮᱡᱽ ᱠᱚ ᱡᱮᱨᱚᱠᱚᱢ ᱞᱟᱜᱟ ᱞᱮᱫ ᱠᱚᱣᱟ ᱠᱚ ᱥᱤᱠᱠᱷᱤᱛᱚ ᱠᱟᱛᱮᱫ, ᱟᱨ ᱟᱵᱚ ᱦᱚᱸ ᱱᱤᱛᱚᱜ ᱚᱱᱠᱟ ᱡᱷᱚᱛᱚ ᱠᱚ ᱵᱟᱲᱟᱭ ᱦᱩᱭᱩᱜ ᱛᱟᱵᱚᱱᱟ᱾ ᱱᱤᱛᱚᱜ ᱟᱵᱚ ᱡᱟᱦᱟᱸ ᱵᱷᱟᱥᱟ ᱛᱮ ᱨᱚᱲ ᱟᱵᱚ, ᱤᱱᱟᱹ ᱵᱷᱟᱥᱟ ᱛᱮ ᱚᱞ ᱪᱤᱠᱤ ᱢᱟ ᱢᱮᱱᱟᱜ ᱜᱮᱭᱟ, ᱮᱱᱠᱷᱟᱱ ᱚᱱᱟ ᱛᱤᱱᱟᱹᱜᱴᱟ ᱟᱵᱚᱣᱟᱜ ᱞᱟᱭᱤᱯᱷ ᱨᱮ ᱥᱮ ᱟᱵᱚᱣᱟᱜ ᱡᱟᱦᱟᱸ ᱠᱚᱨᱢᱚ ᱠᱚᱨᱟᱣ ᱫᱟᱵᱚ, ᱟᱵᱚᱣᱟᱜ ᱠᱚᱨᱢᱚ ᱡᱤᱵᱚᱱ ᱨᱮ ᱛᱤᱱᱟᱹᱜᱴᱟ ᱤᱯᱷᱮᱠᱴ ᱯᱟᱲᱟᱜ ᱠᱟᱱᱟ᱾ ᱟᱵᱚᱣᱟᱜ ᱢᱤᱫᱴᱤᱝ ᱴᱷᱤᱠ ᱠᱟᱛᱮ ᱫᱷᱚᱨᱢᱚ ᱵᱟᱹᱪᱩᱜᱼᱟ, ᱟᱵᱚᱣᱟᱜ ᱴᱷᱤᱠ ᱠᱟᱛᱮ ᱢᱤᱫᱴᱤᱝ, ᱪᱮᱫ ᱤᱧ ᱞᱟᱹᱭᱟ, ᱢᱟᱱᱮ ᱢᱚᱛᱟᱢᱚᱛ ᱥᱟᱫᱷᱤᱱᱚᱛᱟ ᱢᱟ ᱢᱮᱱᱟᱜ ᱜᱮᱭᱟ, ᱮᱱᱠᱷᱟᱱ ᱟᱵᱚᱣᱟᱜ ᱴᱷᱤᱠ ᱠᱟᱛᱮ ᱟᱵᱚ ᱢᱤᱫᱴᱤᱝ ᱚᱠᱟ ᱫᱷᱚᱨᱢᱚ ᱨᱮᱱ ᱠᱟᱱᱟ ᱵᱚ, ᱚᱱᱟᱜᱮ ᱴᱷᱤᱠ ᱠᱟᱛᱮ ᱱᱤᱛᱚᱜ ᱮᱠᱷᱚᱱᱳ ᱯᱚᱨᱡᱚᱱᱛᱚ ᱟᱹᱣᱨᱤ ᱤᱭᱟᱹᱜᱼᱟ᱾ ᱛᱚ ᱚᱱᱟ ᱠᱚ ᱛᱤᱥ ᱴᱷᱤᱠᱚᱜᱼᱟ ᱵᱟᱝ ᱵᱟᱰᱟᱭᱟᱹᱧ, ᱛᱚᱵᱮ ᱟᱥᱟᱭ ᱫᱟᱹᱧ ᱡᱮ ᱦᱤᱡᱩᱜ ᱠᱟᱱ ᱫᱤᱱ ᱨᱮ ᱴᱷᱤᱠᱚᱜᱼᱟ᱾ ᱵᱟᱴ ᱦᱚᱲ ᱫᱚ ᱧᱮᱞ ᱢᱮ, ᱦᱚᱲ ᱫᱚ ᱟᱹᱰᱤ ᱨᱚᱠᱚᱢ ᱟᱹᱰᱤ ᱟᱭᱢᱟ ᱠᱟᱛᱷᱟ ᱜᱮ ᱨᱚᱲ ᱜᱮᱭᱟ ᱠᱚ᱾ ᱡᱚᱛᱚ ᱠᱷᱚᱱ ᱢᱟᱨᱟᱝ ᱠᱟᱛᱷᱟ ᱠᱟᱱᱟ, ᱱᱤᱛᱚᱜ ᱥᱟᱵ ᱢᱮ ᱟᱵᱚ ᱜᱮ ᱡᱟᱦᱟᱸᱭ ᱱᱤᱛᱚᱜ ᱞᱤᱰᱟᱨ ᱮᱭᱟ ᱵᱚ ᱥᱮ ᱡᱟᱦᱟᱸᱭ ᱜᱮ ᱱᱤᱛᱚᱜ ᱯᱟᱨᱴᱤ ᱨᱤᱱᱤᱡ ᱱᱮᱛᱟᱭᱮᱭᱟ ᱵᱚ, ᱩᱱᱤ ᱱᱮᱛᱟ ᱠᱮᱫᱮ ᱠᱷᱟᱱ ᱵᱚ ᱪᱤᱠᱟᱹᱭᱮᱱᱟ? ᱥᱟᱵ ᱢᱮ ᱡᱟᱦᱟᱸᱭ ᱜᱮ, ᱮᱠᱡᱟᱢᱯᱚᱞ ᱵᱟᱝ ᱤᱧ ᱞᱟᱹᱭᱫᱟ ᱡᱮ ᱩᱢᱩᱠ ᱦᱚᱲ ᱠᱚᱨᱟᱣ ᱫᱟ ᱩᱢᱩᱠ ᱦᱚᱲ, ᱛᱚ ᱥᱟᱵ ᱢᱮ ᱡᱟᱦᱟᱸᱭ ᱜᱮ ᱢᱤᱫᱴᱤᱡ ᱱᱮᱛᱟ ᱟᱠᱟᱫᱮᱭᱟ ᱯᱮ, ᱩᱱᱤ ᱱᱮᱛᱟ ᱦᱚᱲ ᱪᱤᱠᱟᱹ ᱠᱮᱫᱟᱭ? ᱯᱟᱨᱴᱤ ᱨᱮᱢᱟ ᱪᱟᱞᱟᱣ ᱮᱱᱟᱭ, ᱵᱟᱝᱟ ᱟᱯᱮᱭᱟᱜ ᱦᱚᱭᱛᱳ ᱡᱟᱦᱟᱸ ᱡᱟᱦᱟᱸ ᱫᱚᱨᱠᱟᱨ ᱛᱟᱯᱮ, ᱟᱯᱮᱭᱟᱜ ᱦᱚᱭᱛᱳ ᱚᱞᱪᱤᱠᱤ ᱞᱮᱝᱜᱩᱭᱮᱡᱽ ᱛᱮ ᱥᱮ ᱟᱯᱮᱭᱟᱜ ᱡᱟᱦᱟᱸ ᱡᱟᱦᱟᱸ ᱫᱟᱹᱵᱤ ᱦᱮᱱᱟᱜᱼᱟ, ᱡᱟᱦᱟᱸ ᱛᱤᱱᱟᱹᱜ ᱜᱮ ᱫᱟᱹᱵᱤ, ᱦᱚᱭᱛᱳ 20ᱴᱤ ᱫᱟᱹᱵᱤ ᱦᱩᱭᱩᱜ, 100ᱴᱤ ᱫᱟᱹᱵᱤ ᱦᱩᱭᱩᱜ, 50ᱴᱤ ᱫᱟᱹᱵᱤ ᱦᱩᱭᱩᱜ, ᱡᱟᱦᱟᱸ ᱛᱤᱱᱟᱹᱜ ᱜᱮ ᱫᱟᱹᱵᱤ ᱢᱮᱱᱟᱜᱼᱟ, ᱟᱯᱮ ᱱᱚᱰᱮ ᱠᱷᱟᱛᱟ ᱨᱮ ᱚᱞ ᱠᱟᱛᱮ ᱡᱚᱢᱟ ᱟᱫᱮᱭᱟ ᱯᱮ᱾ ᱟᱫᱚ ᱩᱱᱤ ᱪᱤᱠᱟᱹ ᱠᱮᱫᱟᱭ? ᱚᱱᱟ ᱫᱟᱹᱵᱤ ᱠᱚᱫᱚ ᱦᱤᱲᱤᱧᱟᱭ᱾ ᱡᱟᱦᱟᱸᱭ ᱨᱮᱜᱮ ᱱᱤᱛᱚᱜ ᱯᱟᱨᱴᱤ ᱨᱤᱱᱤᱡ ᱵᱚᱞᱚ, ᱡᱟᱦᱟᱸᱭ ᱜᱮ ᱞᱤᱰᱟᱨ ᱛᱮᱭᱟᱨᱮᱭᱟ ᱯᱮ, ᱩᱱᱤ ᱜᱮ ᱥᱮ ᱡᱚᱠᱷᱚᱱ ᱪᱮᱛᱟᱱ ᱥᱮᱫ ᱥᱮᱱᱚᱜᱼᱟᱭ, ᱡᱚᱠᱷᱚᱱ ᱜᱮ ᱟᱡ ᱜᱚᱫᱤ ᱨᱮ ᱫᱮᱡᱚᱜᱼᱟᱭ ᱥᱮ ᱜᱚᱫᱤ ᱨᱮ ᱫᱩᱲᱩᱵᱟᱭ, ᱛᱚᱠᱷᱚᱱ ᱜᱮ ᱟᱡ ᱦᱤᱲᱤᱧᱟᱭ ᱡᱮ ᱟᱡ ᱪᱮᱫ ᱠᱟᱹᱢᱤ ᱠᱚᱨᱟᱣᱟᱭ᱾ ᱚᱱᱮ ᱚᱱᱠᱟ ᱦᱩᱭᱩᱜ ᱠᱟᱱᱟ᱾ ᱟᱨ ᱤᱱᱟᱹ ᱠᱚ ᱠᱷᱟᱹᱛᱤᱨ ᱛᱮ ᱟᱵᱚᱣᱟᱜ ᱥᱳᱥᱟᱭᱴᱤ ᱰᱮᱵᱷᱞᱚᱯ ᱵᱟᱝ ᱦᱩᱭᱩᱜ ᱠᱟᱱᱟ᱾ ᱰᱮᱵᱷᱞᱚᱯ ᱦᱩᱭᱩᱜ ᱠᱟᱱ ᱨᱮᱦᱚᱸ, ᱢᱟᱱᱮ ᱪᱮᱫ ᱤᱧ ᱞᱟᱹᱭᱟ, ᱢᱟᱱᱮ ᱰᱟᱝᱨᱟ ᱜᱟᱹᱰᱤ ᱧᱮᱞ ᱠᱟᱫᱟ ᱯᱮ ᱛᱚ, ᱚᱱᱮ ᱚᱱᱠᱟ ᱛᱮ ᱪᱟᱞᱟᱜ ᱠᱟᱱᱟ᱾ ᱛᱚᱵᱮ ᱤᱧ ᱚᱱᱮ ᱚᱱᱟ ᱧᱮᱞᱢᱚᱱ ᱡᱮ ᱰᱮᱵᱷᱞᱚᱯ ᱦᱩᱭᱩᱜ ᱢᱟ, ᱢᱟᱱᱮ ᱯᱨᱚᱛᱛᱮᱠᱴᱤ ᱢᱟᱹᱱᱢᱤ ᱡᱮᱱᱚ ᱵᱟᱰᱟᱭ ᱢᱟᱠᱚ ᱡᱮ ᱚᱠᱟᱴᱟᱜ ᱨᱟᱭᱤᱴ ᱜᱮᱭᱟ ᱟᱨ ᱚᱠᱟᱴᱟᱜ ᱨᱚᱝ ᱜᱮᱭᱟ, ᱚᱱᱮ ᱚᱱᱟᱴᱟᱜ ᱡᱮᱱᱚ ᱯᱷᱟᱨᱟᱠ ᱠᱚ ᱵᱩᱡᱷᱟᱹᱣ ᱧᱟᱢ ᱢᱟᱠᱚ᱾ ᱟᱨ ᱵᱩᱡᱷᱟᱹᱣ ᱛᱤᱱ ᱵᱷᱳᱨ ᱵᱟᱠᱚ ᱧᱟᱢᱟ ᱠᱚ, ᱩᱱ ᱵᱷᱳᱨ ᱟᱵᱚᱣᱟᱜ ᱢᱟᱱᱮ ᱥᱳᱥᱟᱭᱴᱤ ᱱᱚᱝᱠᱟ ᱯᱚᱡᱤᱥᱚᱱ ᱨᱮᱜᱮ ᱛᱟᱦᱮᱱᱟ᱾ ᱟᱨ ᱥᱳᱥᱟᱭᱴᱤ ᱰᱮᱵᱷᱞᱚᱯ ᱞᱟᱹᱜᱤᱫ ᱟᱹᱰᱤ ᱟᱭᱢᱟ ᱦᱚᱲ ᱜᱮ ᱠᱩᱨᱩᱢᱩᱴᱩ ᱞᱟᱜᱟᱣ ᱠᱟᱱᱟ ᱠᱚ, ᱟᱨᱚ ᱠᱤᱪᱷᱩ ᱦᱚᱲ ᱦᱮᱱᱟᱜ ᱠᱚᱣᱟ ᱥᱳᱥᱟᱭᱴᱤ ᱵᱟᱠᱚ ᱰᱮᱵᱷᱞᱚᱯ ᱦᱚᱪᱚᱣᱟᱜᱼᱟ ᱠᱚ᱾ ᱚᱱᱟᱨᱮ ᱤᱧ ᱢᱤᱫᱴᱮᱱ ᱠᱟᱛᱷᱟ ᱜᱤᱧ ᱥᱮᱭᱟᱨᱟ᱾ ᱧᱮᱞ ᱯᱮ, ᱱᱚᱝᱠᱟᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ ᱥᱮ, ᱱᱩᱠᱩ ᱠᱚ ᱥᱚᱵ ᱥᱚᱢᱚᱭ ᱱᱩᱠᱩ ᱴᱷᱮᱱ ᱠᱷᱚᱱ ᱫᱚ ᱥᱟᱺᱜᱤᱧ ᱨᱮ ᱛᱟᱦᱮᱱᱟ ᱯᱮ, ᱵᱟᱝᱠᱷᱟᱱ ᱫᱚ ᱢᱤᱫᱴᱮᱱ ᱦᱚᱲ ᱠᱷᱟᱹᱛᱤᱨ ᱛᱮ ᱟᱨ ᱢᱤᱫᱴᱮᱱ ᱦᱚᱲ ᱫᱚ ᱠᱷᱟᱨᱟᱯᱚᱜᱼᱟᱭ᱾ ᱵᱟᱲᱟᱭᱟᱯᱮ, ᱢᱤᱫᱴᱮᱱ ᱵᱷᱮᱲᱟ ᱡᱩᱫᱤ ᱚᱠᱟ ᱥᱮᱫ ᱪᱟᱞᱟᱜᱼᱟᱭ, ᱱᱚᱛᱮ ᱜᱮ ᱛᱟᱭᱱᱚᱢ ᱛᱮ ᱟᱨᱚ ᱵᱷᱮᱲᱟ ᱯᱟᱸᱡᱟ ᱠᱚᱣᱟᱭ ᱥᱮ᱾ ᱢᱤᱫᱴᱮᱱ ᱡᱩᱫᱤ ᱫᱚᱞ ᱨᱤᱱᱤᱡ ᱞᱤᱰᱟᱨ ᱡᱩᱫᱤ ᱴᱷᱤᱠ ᱴᱷᱟᱠ ᱠᱟᱛᱮ ᱛᱟᱦᱮᱱᱟᱭ, ᱧᱮᱞᱟᱢ ᱱᱩᱭᱟᱜ ᱞᱤᱰᱟᱨ ᱨᱤᱱ ᱡᱟᱦᱟᱸ ᱛᱤᱱᱟᱹᱜ ᱜᱮ ᱦᱚᱲ ᱦᱚᱯᱚᱱ ᱛᱟᱦᱮᱱᱟᱠᱚ, ᱱᱩᱠᱩ ᱧᱮᱞ ᱠᱚᱢ ᱴᱷᱤᱠ ᱫᱤᱥᱟᱹ ᱛᱮ ᱪᱟᱞᱟᱜ ᱟᱠᱚ᱾ ᱟᱨ ᱡᱩᱫᱤ ᱱᱚᱰᱮ ᱞᱤᱰᱟᱨ ᱴᱤᱡ ᱜᱮ ᱢᱟᱱᱮ ᱵᱟᱹᱲᱤᱡᱚᱜᱼᱟᱭ, ᱛᱟᱦᱚᱞᱮ ᱟᱨ ᱩᱱᱤ ᱨᱮᱱ ᱦᱚᱯᱚᱱ ᱠᱚᱫᱚ ᱪᱤᱠᱟᱹᱜ ᱟᱠᱚ? ᱵᱷᱟᱹᱜᱤ ᱰᱟᱦᱟᱨ ᱛᱮ ᱪᱟᱞᱟᱜ ᱟᱠᱚ? ᱵᱟᱠᱚ ᱪᱟᱞᱟᱜ ᱟᱠᱚ᱾ ᱱᱚᱝᱠᱟ ᱥᱤᱪᱩᱭᱮᱥᱚᱱ ᱛᱤᱸᱜᱩᱱ ᱠᱟᱱᱟ᱾ ᱛᱚ ᱤᱧ ᱟᱥᱟᱭ ᱫᱟᱹᱧ ᱚᱱᱮ ᱚᱱᱟ ᱠᱚ ᱡᱮᱱᱚ ᱵᱟᱝ ᱦᱩᱭᱩᱜ ᱢᱟ, ᱚᱱᱮ ᱚᱱᱟ ᱠᱚ ᱪᱮᱫ ᱡᱮᱱᱚ ᱟᱯᱮ ᱦᱚᱸ ᱵᱩᱡᱽ ᱫᱟᱲᱮᱭᱟᱜ ᱢᱟᱯᱮ, ᱥᱟᱵ ᱢᱮ ᱡᱟᱦᱟᱸᱭ ᱞᱤᱰᱟᱨ ᱠᱟᱫᱮᱭᱟ ᱯᱮ ᱟᱨ ᱟᱯᱮ ᱡᱟᱦᱟᱸᱭ ᱩᱱᱤᱭᱟᱜ ᱠᱟᱛᱷᱟ ᱟᱸᱡᱚᱢᱮᱫᱼᱟ ᱯᱮ, ᱟᱯᱮ ᱦᱚᱸ ᱡᱮᱱᱚ ᱵᱩᱡᱽ ᱫᱟᱲᱮᱭᱟᱜ ᱢᱟᱯᱮ ᱚᱠᱟᱴᱟᱜ ᱵᱷᱟᱹᱜᱤ ᱠᱚᱨᱟᱣ ᱮᱫᱟᱭ ᱥᱮ ᱚᱠᱟᱴᱟᱜ ᱠᱷᱟᱨᱟᱯ ᱠᱚᱨᱟᱣ ᱮᱫᱟᱭ, ᱚᱠᱟᱴᱟᱜ ᱜᱟᱹᱞᱛᱤ ᱮᱫᱟᱭ, ᱚᱱᱟ ᱠᱚ ᱟᱯᱮ ᱯᱟᱸᱡᱟ ᱩᱰᱩᱠᱮ ᱛᱟᱯᱮ, ᱯᱟᱸᱡᱟ ᱩᱰᱩᱠ ᱠᱟᱛᱮ ᱟᱯᱮ ᱦᱚᱲ ᱠᱚ ᱟᱯᱮ ᱵᱩᱡᱷᱟᱹᱣ ᱛᱟᱯᱮ ᱡᱮ ᱩᱱᱤ ᱚᱱᱟ ᱜᱟᱹᱞᱛᱤ ᱠᱚᱨᱟᱣ ᱮᱫᱟᱭ, ᱩᱱᱤ ᱚᱱᱟ ᱜᱟᱹᱞᱛᱤ ᱠᱚᱨᱟᱣ ᱮᱫᱟᱭ, ᱚᱱᱟᱨᱮ ᱵᱤᱨᱳᱫᱷᱮᱭᱟ ᱵᱚ, ᱚᱱᱮ ᱚᱱᱟ ᱠᱚ ᱟᱯᱮ ᱯᱷᱟᱨᱟᱠ ᱵᱩᱡᱷᱟᱹᱣ ᱛᱟᱯᱮ᱾ ᱟᱨ ᱡᱩᱫᱤ ᱚᱱᱟ ᱛᱤᱱ ᱵᱷᱳᱨ ᱵᱟᱯᱮ ᱵᱩᱡᱽ ᱫᱟᱲᱮᱭᱟᱜᱼᱟ ᱯᱮ ᱥᱮ, ᱩᱱ ᱵᱷᱳᱨ ᱟᱯᱮ ᱥᱟᱹᱦᱤ ᱟᱨ ᱜᱟᱞᱟᱛ ᱨᱮ ᱵᱟᱯᱮ ᱴᱷᱤᱠ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱡᱟᱦᱟᱸᱭ ᱠᱚ ᱱᱤᱛᱚᱜ ᱱᱤᱭᱟᱹ ᱵᱷᱤᱰᱤᱭᱳ ᱧᱮᱞ ᱯᱮ ᱥᱮ, ᱧᱮᱞ ᱯᱮ, ᱤᱧ ᱡᱟᱦᱟᱸᱭᱟᱜ ᱢᱚᱱᱮ ᱟᱹᱲᱤᱥ ᱞᱟᱹᱜᱤᱫ ᱫᱚ ᱱᱚᱣᱟ ᱵᱷᱤᱰᱤᱭᱳ ᱫᱚ ᱵᱟᱝ ᱤᱧ ᱛᱮᱭᱟᱨᱮᱜᱼᱟ ᱟᱨ ᱡᱟᱦᱟᱸᱭᱟᱜ ᱧᱩᱛᱩᱢ ᱠᱟᱛᱮ ᱦᱚᱸ ᱵᱟᱝ ᱤᱧ ᱞᱟᱹᱭ ᱮᱫᱟ᱾ ᱛᱚ ᱱᱚᱣᱟ ᱵᱷᱤᱰᱤᱭᱳ ᱨᱮ ᱤᱧ ᱟᱯᱮ ᱜᱮ ᱱᱚᱣᱟ ᱜᱮ ᱥᱚᱱᱫᱮᱥ ᱤᱧ ᱮᱢᱟ ᱯᱮᱭᱟ, ᱡᱟᱦᱟᱸᱭ ᱠᱚ ᱱᱤᱛᱚᱜ ᱱᱤᱭᱟᱹ ᱵᱷᱤᱰᱤᱭᱳ ᱧᱮᱞᱮᱫᱼᱟ ᱯᱮ, ᱤᱧ ᱡᱩᱫᱤ ᱡᱟᱦᱟᱸᱭ ᱤᱧᱟᱹᱜ ᱠᱟᱛᱷᱟ ᱟᱸᱡᱚᱢ ᱛᱮ ᱨᱟᱹᱜᱤ ᱠᱤᱫᱤᱧᱟ ᱯᱮ, ᱛᱟᱦᱚᱞᱮ ᱟᱯᱮ ᱨᱤᱱ ᱵᱷᱟᱹᱭ, ᱟᱯᱮ ᱨᱤᱱ ᱵᱚᱭᱦᱟ ᱢᱮᱫ ᱛᱮ ᱤᱠᱟᱹ ᱠᱟᱱᱟ ᱯᱮ᱾